ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ᱾ ᱢᱤᱫ ᱫᱤᱱ ᱢᱤᱫᱴᱮᱡ ᱥᱩᱠᱨᱤ ᱫᱚ ᱦᱚᱴᱚᱜ ᱨᱮᱭ ᱞᱟᱲᱟᱭᱮᱱ ᱛᱮ ᱚᱲᱟᱜ ᱥᱩᱨ ᱨᱮᱭᱟᱜ ᱢᱤᱫᱴᱮᱡ ᱮᱴᱟᱜ ᱦᱚᱲᱟᱜ ᱦᱩᱲᱩ ᱜᱚᱰᱟ ᱨᱮᱭ ᱵᱚᱞᱚᱭᱮᱱᱟ ᱟᱨ ᱢᱚᱱ ᱠᱩᱥᱤ ᱦᱩᱲᱩ ᱠᱚᱭ ᱡᱚᱢ ᱠᱮᱫᱟ, ᱩᱴᱟᱹ ᱵᱟᱲᱟ ᱠᱮᱫᱟᱭ᱾ ᱢᱩᱪᱟᱹᱫ ᱨᱮᱫᱚ ᱦᱩᱲᱩ ᱜᱚᱰᱟ ᱨᱮᱭᱟᱜ ᱞᱚᱥᱚᱫ ᱨᱮᱭ ᱜᱤᱛᱤᱡ ᱮᱱᱛᱮ ᱡᱮᱦᱮ ᱡᱚᱵᱮ ᱜᱚᱴᱟᱭ ᱢᱟᱸᱰᱟ ᱵᱟᱲᱟ ᱠᱮᱫᱟ᱾ ᱞᱚᱥᱚᱫ ᱨᱮ ᱜᱤᱛᱤᱡ ᱠᱟᱛᱮ ᱜᱩᱲᱫᱟᱹᱣ ᱵᱟᱲᱟᱭ ᱠᱟᱱ ᱚᱠᱛᱮ ᱨᱮᱜᱮ ᱦᱩᱲᱩ ᱜᱚᱰᱟ ᱨᱮᱱ ᱢᱟᱹᱞᱤᱠ ᱫᱚᱭ ᱧᱟᱢ ᱠᱮᱫᱮᱭᱟ ᱟᱨ ᱮᱜᱮᱨ ᱛᱩᱞᱩᱡ ᱞᱟᱜᱟᱭᱮ ᱮᱦᱚᱵ ᱮᱱᱟ᱾ ᱦᱟᱭᱨᱮ, ᱦᱟᱭᱨᱮ, ᱚᱠᱚᱭ ᱨᱮᱱ ᱥᱩᱠᱨᱤ ᱠᱟᱱᱟᱭ? ᱪᱤᱠᱟ ᱪᱟᱵᱟ ᱠᱮᱫᱟᱭ ᱱᱚᱸᱰᱮ ᱫᱚ? ᱮᱜᱮᱨ ᱛᱩᱞᱩᱡ ᱥᱩᱠᱨᱤᱭ ᱞᱟᱜᱟᱭᱮᱫᱮ ᱠᱟᱱᱟ ᱟᱨ ᱞᱟᱜᱟ ᱞᱟᱜᱟ ᱛᱮ ᱥᱩᱠᱨᱤ ᱢᱟᱹᱞᱤᱠᱮ ᱧᱟᱯᱟᱢ ᱠᱮᱫᱮᱭᱟ᱾ ᱥᱩᱠᱨᱤ ᱢᱟᱹᱞᱤᱠ ᱫᱚᱭ ᱞᱟᱹᱭᱫᱟ, "ᱛᱤᱱᱟᱹᱜ ᱵᱤᱜᱷᱟᱹᱭ ᱡᱚᱢ ᱠᱮᱫ ᱛᱟᱢᱟ ᱟᱨᱮ ᱢᱟᱸᱰᱟ ᱠᱮᱫ ᱛᱟᱢ ᱛᱮ ᱱᱩᱱᱟᱹᱜ ᱫᱚᱢ ᱫᱚᱱ ᱵᱟᱲᱟᱭᱮᱫᱟ? ᱡᱚᱛᱚᱧ ᱮᱢ ᱦᱟᱞᱟ ᱠᱟᱛᱟᱢᱟ᱾" ᱟᱨ ᱤᱧ ᱟᱢ ᱠᱟᱛᱷᱟ ᱨᱮᱯᱮᱡ ᱠᱤᱱ ᱮᱦᱚᱵ ᱠᱮᱫᱟ᱾ ᱥᱟᱶᱛᱮ ᱵᱟᱱᱟᱨ ᱜᱷᱟᱨᱚᱸᱡᱽ ᱨᱮᱱ ᱦᱚᱲ ᱠᱚᱫᱚ ᱦᱮᱡ ᱠᱟᱛᱮ ᱟᱹᱰᱤ ᱟᱸᱴ ᱠᱚ ᱡᱷᱟᱜᱽᱲᱟ ᱛᱟᱯᱟᱢᱮᱱᱟ ᱟᱨ ᱦᱩᱲᱩ ᱜᱚᱰᱟ ᱨᱮᱱ ᱢᱟᱹᱞᱤᱠ ᱫᱚᱭ ᱫᱟᱞ ᱜᱚᱡ ᱚᱪᱚᱭᱮᱱᱟ᱾ ᱟᱫᱚ ᱤᱥᱚᱨ ᱵᱟᱵᱟ ᱫᱚ ᱥᱟᱭᱛᱟᱱᱮ ᱦᱚᱦᱚᱣᱟᱫᱮ ᱛᱮ ᱢᱮᱛᱟᱭ ᱠᱟᱱᱟᱭ, "ᱦᱮᱸᱫᱟᱭᱟ ᱥᱟᱭᱛᱟᱱ, ᱱᱚᱣᱟ ᱫᱚ ᱪᱮᱫ ᱮᱢ ᱪᱤᱠᱟ ᱠᱮᱫᱟ? ᱩᱱᱤ ᱦᱚᱲ ᱫᱚᱢ ᱫᱟᱞ ᱜᱚᱡ ᱚᱪᱚ ᱠᱮᱫᱮᱭᱟ?" ᱥᱟᱭᱛᱟᱱᱮ ᱢᱮᱱ ᱠᱮᱫᱟ, "ᱦᱟᱭᱨᱮ, ᱦᱟᱭᱨᱮ ᱤᱥᱚᱨ ᱵᱟᱵᱟ, ᱪᱮᱫᱟᱜ ᱤᱧ ᱫᱚᱢ ᱫᱳᱥᱮᱧ ᱠᱟᱱᱟ? ᱤᱧ ᱢᱟ ᱮᱠᱮᱱ ᱥᱩᱠᱨᱤᱭᱟᱜ ᱦᱚᱴᱚᱜ ᱨᱮᱭᱟᱜ ᱵᱟᱵᱮᱨ ᱜᱤᱧ ᱞᱟᱲᱟ ᱞᱮᱫ ᱛᱟᱭ, ᱪᱮᱫ ᱦᱚᱪᱚ ᱵᱟᱹᱧ ᱪᱤᱠᱟ ᱵᱟᱠᱟᱜ᱾ ᱪᱮᱫᱟᱜ ᱤᱧ ᱫᱚᱢ ᱫᱳᱥᱮᱧ ᱠᱟᱱᱟ? ᱤᱧ ᱫᱚᱧ ᱱᱤᱨᱫᱳᱥ ᱜᱮᱭᱟ ᱤᱥᱚᱨ ᱵᱟᱵᱟ᱾ ᱩᱱᱤ ᱦᱚᱲ ᱫᱚ ᱟᱭᱟᱜ ᱫᱳᱥ ᱜᱩᱱᱟᱹᱜ ᱛᱮᱜᱮᱭ ᱫᱟᱞ ᱜᱚᱡ ᱚᱪᱚᱭᱮᱱᱟ ᱤᱥᱚᱨ ᱵᱟᱵᱟ᱾ ᱤᱧ ᱫᱚᱧ ᱱᱤᱨᱫᱳᱥ ᱜᱮᱭᱟ ᱤᱥᱚᱨ ᱵᱟᱵᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱠᱚ ᱵᱟᱹᱜᱤᱭᱟᱠᱟᱫᱮ ᱢᱤᱫ ᱠᱮ ᱢᱤᱫ ᱦᱚᱲ ᱫᱚᱠᱚ ᱡᱷᱚᱜᱽᱲᱟ ᱛᱟᱯᱟᱢ ᱠᱟᱱᱟ᱾ ᱚᱱᱟ ᱤᱭᱟᱹᱛᱮ ᱤᱥᱥᱚᱨ ᱨᱮᱵᱚᱱ ᱜᱚᱵᱚᱞᱚᱜ ᱢᱟ ᱟᱨ ᱥᱟᱭᱛᱟᱱ ᱵᱚᱱ ᱛᱤᱸᱜᱩ ᱫᱟᱨᱟᱢᱮ ᱛᱮ ᱡᱷᱚᱜᱽᱲᱟ ᱛᱟᱯᱟᱢ ᱵᱚᱱ ᱵᱟᱹᱜᱤᱭ ᱢᱟ᱾ ᱠᱷᱟᱹᱴᱩᱠᱟᱜ ᱯᱩᱛᱷᱤ 20 ᱦᱟᱹᱴᱤᱧ 3 ᱨᱮᱭ ᱢᱮᱱᱮᱫ ᱞᱮᱠᱟ, ᱡᱷᱚᱜᱽᱲᱟ ᱛᱟᱯᱟᱢ ᱠᱷᱚᱱ ᱥᱟᱦᱟ ᱨᱮ ᱛᱟᱦᱮᱱ ᱫᱚ ᱢᱟᱱᱣᱟ ᱞᱟᱹᱜᱤᱫ ᱢᱟᱱ ᱠᱟᱱᱟ, ᱢᱮᱱᱠᱷᱟᱱ ᱥᱟᱱᱟᱢ ᱞᱤᱞᱦᱟ ᱦᱚᱲ ᱫᱚ ᱩᱥᱟᱹᱨᱟ ᱠᱚ ᱡᱷᱚᱜᱽᱲᱟᱜ ᱠᱟᱱᱟ᱾ ᱠᱷᱟᱹᱴᱩᱠᱟᱜ ᱯᱩᱛᱷᱤ 3 ᱦᱟᱹᱴᱤᱧ 29 ᱠᱷᱚᱱ 30 ᱟᱭᱚᱛ ᱨᱮ, ᱟᱢ ᱟᱰᱮᱯᱟᱥ ᱨᱮᱱ ᱦᱚᱲ ᱚᱠᱚᱭ ᱟᱢ ᱨᱮ ᱵᱷᱚᱨᱥᱟ ᱠᱟᱛᱮᱭ ᱛᱟᱦᱮᱱ ᱠᱟᱱ, ᱩᱱᱤ ᱵᱤᱨᱩᱫᱷ ᱛᱮ ᱵᱟᱹᱲᱤᱡ ᱟᱞᱚᱢ ᱯᱚᱱᱛᱷᱟᱭᱟ᱾ ᱡᱟᱦᱟᱸᱭ ᱜᱮ ᱟᱢ ᱵᱟᱭ ᱡᱟᱦᱟᱸ ᱪᱤᱠᱟᱹ ᱟᱠᱟᱫ ᱢᱮ ᱠᱷᱟᱱ, ᱩᱱᱤ ᱫᱚ ᱵᱮᱜᱚᱨ ᱠᱟᱨᱚᱱ ᱛᱮᱫᱚ ᱟᱞᱚᱢ ᱡᱷᱚᱜᱽᱲᱟᱭᱮᱭᱟ᱾ ᱠᱷᱟᱹᱴᱩᱠᱟᱜ ᱯᱩᱛᱷᱤ 6 ᱦᱟᱹᱴᱤᱧ 14 ᱠᱷᱚᱡ 15 ᱟᱭᱚᱛ ᱨᱮ, ᱟᱭᱟᱜ ᱚᱱᱛᱚᱨ ᱨᱮ ᱵᱟᱹᱲᱤᱡ ᱯᱚᱱᱛᱷᱟ ᱠᱚᱭ ᱵᱮᱱᱟᱣᱮᱫ ᱠᱟᱱ ᱟᱨ ᱢᱤᱫ ᱛᱟᱞᱟᱣᱮ ᱞᱟᱹᱲᱦᱟᱹᱭ ᱡᱷᱚᱜᱽᱲᱟᱜ ᱠᱟᱱ, ᱱᱚᱝᱠᱟᱱ ᱦᱚᱲ ᱨᱮᱫᱚ ᱫᱩᱠ ᱵᱤᱯᱚᱫ ᱫᱚ ᱟᱪᱠᱟ ᱜᱮ ᱩᱱᱤ ᱨᱮ ᱯᱟᱲᱟᱜᱼᱟ᱾ ᱩᱱᱤ ᱫᱚ ᱢᱤᱫ ᱨᱤᱯᱤᱫ ᱨᱮᱜᱮᱭᱮ ᱱᱚᱥᱴᱚ ᱚᱪᱚᱜᱼᱟ ᱟᱨ ᱩᱱᱤ ᱫᱚ ᱵᱟᱝ ᱜᱮᱭᱮ ᱨᱟᱱ ᱚᱪᱚ ᱫᱟᱲᱮᱭᱟᱜᱼᱟ᱾ ᱠᱷᱟᱹᱴᱩᱠᱟᱜ ᱯᱩᱛᱷᱤ 13 ᱦᱟᱹᱴᱤᱧ 10, ᱵᱟᱹᱰᱟᱹᱭ ᱤᱭᱟᱹ ᱛᱮᱜᱮ ᱡᱷᱚᱜᱽᱲᱟ ᱫᱚ ᱦᱩᱭᱩᱜ ᱠᱟᱱᱟ᱾ ᱠᱷᱟᱹᱴᱩᱠᱟᱜ ᱯᱩᱛᱷᱤ 28 ᱦᱟᱹᱴᱤᱧ 25, ᱞᱟᱞᱚᱪᱤᱭᱟᱹ ᱦᱚᱲ ᱫᱚ ᱡᱷᱚᱜᱽᱲᱟᱭ ᱡᱟᱱᱟᱢ ᱚᱪᱚᱭᱮᱫᱟ, ᱢᱮᱱᱠᱷᱟᱱ ᱯᱨᱚᱵᱷᱩ ᱨᱮ ᱵᱷᱚᱨᱥᱟᱜ ᱠᱟᱱ ᱦᱚᱲ ᱫᱚᱭ ᱡᱚ ᱵᱟᱦᱟᱜᱼᱟ᱾ ᱥᱤᱨᱟᱠᱟᱜ ᱯᱩᱛᱷᱤ 8 ᱦᱟᱹᱴᱤᱧ 16, ᱟᱞᱜᱟᱛᱮ ᱮᱫᱽᱨᱤᱜ ᱦᱚᱲ ᱥᱚᱸᱜᱮ ᱟᱞᱚᱢ ᱡᱷᱚᱜᱽᱲᱟᱜᱼᱟ ᱟᱨ ᱩᱱᱤ ᱥᱟᱶ ᱱᱤᱥᱩᱱ ᱡᱟᱭᱜᱟ ᱟᱞᱚᱢ ᱯᱟᱨᱚᱢᱟ, ᱮᱱᱛᱮ ᱢᱟᱭᱟᱢ ᱡᱚᱨᱚᱭ ᱫᱚ ᱩᱱᱤᱭᱟᱜ ᱢᱮᱫ ᱥᱟᱢᱟᱝ ᱨᱮ ᱪᱮᱫ ᱦᱚᱸ ᱵᱟᱝ ᱠᱟᱱᱟ, ᱟᱨ ᱚᱠᱟᱨᱮ ᱪᱮᱫ ᱜᱚᱲᱚ ᱦᱚᱸ ᱚᱦᱚᱢ ᱧᱟᱢ, ᱚᱸᱰᱮ ᱜᱮᱭᱮ ᱫᱟᱞ ᱵᱷᱤᱸᱫᱟᱹᱲ ᱢᱮᱭᱟ᱾ ᱥᱤᱨᱟᱠᱟᱜ ᱯᱩᱛᱷᱤ 28 ᱦᱟᱹᱴᱤᱧ 8 ᱠᱷᱚᱡ 12, ᱡᱷᱚᱜᱽᱲᱟ ᱮᱲᱟᱱ ᱢᱮ ᱟᱨ ᱟᱢ ᱫᱚ ᱠᱚᱢ ᱜᱮᱢ ᱠᱟᱹᱭᱟ, ᱮᱱᱛᱮ ᱮᱫᱽᱨᱤ ᱜᱚᱫᱚᱜ ᱦᱚᱲ ᱫᱚ ᱡᱷᱚᱜᱽᱲᱟᱭ ᱩᱥᱠᱩᱨᱟᱜ ᱠᱟᱱᱟ᱾ ᱠᱟᱹᱭ ᱦᱚᱲ ᱫᱚ ᱜᱟᱛᱮ ᱠᱚᱭ ᱟᱹᱣᱞᱟᱹᱣᱮᱫ ᱠᱚᱣᱟ ᱟᱨ ᱥᱩᱞᱩᱠ ᱛᱮ ᱛᱟᱦᱮᱱ ᱦᱚᱲ ᱠᱚ ᱛᱟᱞᱟᱨᱮ ᱵᱮᱥᱩᱞᱩᱠ ᱮ ᱮᱨ ᱮᱫᱟ᱾ ᱥᱟᱦᱟᱱ ᱛᱤᱱᱟᱹᱜ ᱮᱢ ᱴᱷᱮᱠᱟᱣᱟ, ᱚᱱᱟ ᱫᱚ ᱚᱱᱠᱟ ᱜᱮ ᱡᱩᱞᱩᱜ ᱠᱟᱱᱟ᱾ ᱡᱷᱚᱜᱽᱲᱟ ᱨᱮᱭᱟᱜ ᱛᱟᱹᱯᱤᱥ ᱛᱮᱫ ᱪᱮᱫ ᱞᱮᱠᱟᱱᱟ, ᱚᱱᱟ ᱫᱚ ᱚᱱᱠᱟ ᱜᱮ ᱯᱟᱥᱱᱟᱜ ᱠᱟᱱᱟ᱾ ᱚᱱᱠᱟ ᱜᱮ ᱢᱤᱫ ᱦᱚᱲᱟᱜ ᱮᱫᱽᱨᱤ ᱫᱚ ᱩᱱᱤᱭᱟᱜ ᱫᱟᱲᱮ ᱨᱮ ᱟᱠᱟᱣ ᱟᱠᱟᱱᱟ, ᱟᱨ ᱩᱱᱤᱭᱟᱜ ᱥᱚᱢᱯᱚᱛᱛᱤ ᱦᱤᱥᱟᱹᱵ ᱛᱮ ᱩᱱᱤᱭᱟᱜ ᱮᱫᱽᱨᱤ ᱫᱚ ᱩᱲᱩᱡ ᱯᱩᱴᱩᱡᱚᱜᱼᱟ᱾ ᱟᱪᱠᱟ ᱡᱷᱚᱜᱽᱲᱟ ᱫᱚ ᱥᱮᱸᱜᱮᱞ ᱮ ᱡᱩᱞ ᱮᱫᱟ, ᱟᱨ ᱩᱥᱟᱹᱨᱟᱛᱮ ᱨᱚᱯᱚᱲᱚᱜ ᱫᱚ ᱢᱟᱭᱟᱢ ᱮ ᱡᱚᱨᱚᱭᱮᱫᱟ᱾ ᱢᱤᱫᱴᱮᱱ ᱥᱮᱸᱜᱮᱞ ᱟᱝᱜᱽᱨᱟ ᱚᱝ ᱢᱮ, ᱚᱱᱟ ᱫᱚ ᱡᱩᱞᱩᱜᱼᱟ, ᱛᱷᱩᱣᱟᱜ ᱢᱮ, ᱚᱱᱟ ᱫᱚ ᱤᱬᱤᱡ ᱮᱱ ᱜᱮ᱾ ᱱᱚᱣᱟ ᱠᱤᱱ ᱵᱟᱱᱟᱨ ᱫᱚ ᱟᱢᱟᱜ ᱢᱚᱪᱟ ᱠᱷᱚᱱ ᱜᱮ ᱩᱰᱩᱠᱚᱜ ᱠᱟᱱᱟ᱾ ᱥᱮᱨᱮᱧ ᱯᱩᱛᱷᱤ 62 ᱦᱟᱹᱴᱤᱧ 3 ᱟᱭᱚᱛ ᱨᱮ, ᱟᱯᱮ ᱥᱟᱱᱟᱢ ᱠᱚ ᱢᱤᱫ ᱢᱚᱛ ᱠᱟᱛᱮ ᱛᱤᱥ ᱦᱟᱹᱵᱤᱡ ᱢᱤᱫ ᱦᱚᱲ ᱛᱩᱞᱩᱡ ᱞᱟᱹᱲᱦᱟᱹᱭ ᱛᱮᱜᱮ ᱯᱮ ᱛᱟᱦᱮᱱ ᱠᱟᱱᱟ? ᱟᱨ ᱚᱱᱟ ᱵᱷᱤᱸᱫᱟᱹᱲᱚᱜ ᱠᱟᱱ ᱵᱷᱤᱛ ᱞᱮᱠᱟ ᱥᱮ ᱫᱷᱟᱥᱟᱜ ᱠᱟᱱ ᱯᱟᱹᱪᱨᱤ ᱞᱮᱠᱟ ᱟᱯᱮ ᱫᱚ ᱵᱷᱤᱸᱫᱟᱹᱲᱚᱜ ᱯᱮ ᱢᱮᱱ ᱡᱚᱝ ᱠᱟᱱᱟ? ᱡᱟᱠᱚᱵᱟᱜ ᱪᱤᱴᱷᱤ 4 ᱦᱟᱹᱴᱤᱧ 1 ᱠᱷᱚᱡ 3 ᱟᱭᱚᱛ ᱨᱮ, ᱟᱯᱮ ᱟᱯᱮ ᱛᱟᱞᱟᱨᱮ ᱞᱟᱹᱲᱦᱟᱹᱭ ᱟᱨ ᱡᱷᱚᱜᱽᱲᱟ ᱫᱚ ᱚᱠᱟ ᱠᱷᱚᱱ ᱮᱦᱚᱵᱚᱜ ᱠᱟᱱᱟ? ᱟᱯᱮᱭᱟᱜ ᱦᱚᱲᱢᱚ ᱦᱟᱹᱴᱤᱧ ᱠᱚᱨᱮ ᱞᱟᱹᱲᱦᱟᱹᱭ ᱠᱟᱱ ᱵᱟᱹᱲᱤᱡ ᱢᱮᱱᱡᱚᱝ ᱠᱷᱚᱱ ᱜᱮ ᱚᱱᱟ ᱫᱚ ᱦᱤᱡᱩᱜ ᱠᱟᱱᱟ᱾ ᱟᱯᱮ ᱫᱚ ᱡᱟᱦᱟᱱᱟᱜ ᱜᱮᱯᱮ ᱞᱟᱞᱚᱪᱚᱜ ᱠᱟᱱᱟ ᱟᱨ ᱚᱱᱟ ᱫᱚ ᱵᱟᱯᱮ ᱧᱟᱢᱮᱫ ᱠᱟᱱᱟ᱾ ᱚᱱᱟᱛᱮ ᱟᱯᱮ ᱫᱚᱯᱮ ᱠᱷᱩᱱᱮᱫ ᱠᱟᱱᱟ᱾ ᱢᱤᱫᱴᱮᱱ ᱡᱤᱱᱤᱥ ᱞᱟᱹᱜᱤᱫ ᱯᱮ ᱢᱚᱲᱢᱚᱲᱟᱜ ᱠᱟᱱᱟ ᱟᱨ ᱚᱱᱟ ᱫᱚ ᱵᱟᱯᱮ ᱧᱟᱢ ᱫᱟᱲᱮᱭᱟᱜ ᱠᱟᱱᱟ᱾ ᱚᱱᱟᱛᱮ ᱟᱯᱮ ᱫᱚ ᱡᱷᱚᱜᱽᱲᱟ ᱟᱨ ᱯᱮ ᱞᱟᱹᱲᱦᱟᱹᱭ ᱠᱟᱱᱟ, ᱡᱮᱢᱚᱱ ᱚᱱᱟ ᱫᱚ ᱡᱳᱨ ᱢᱳᱴ ᱛᱮᱯᱮ ᱧᱟᱢ᱾ ᱟᱯᱮ ᱯᱮ ᱠᱷᱚᱡᱽ ᱠᱟᱱᱟᱜ ᱫᱚ ᱱᱚᱣᱟ ᱤᱭᱟᱹᱛᱮ ᱵᱟᱯᱮ ᱧᱟᱢ ᱮᱫᱟ, ᱮᱱᱛᱮ ᱚᱱᱟ ᱞᱟᱹᱜᱤᱫ ᱵᱟᱯᱮ ᱠᱚᱭ ᱮᱫᱟ᱾ ᱟᱨ ᱟᱯᱮ ᱯᱮ ᱠᱚᱭᱮᱫ ᱛᱟᱭᱚᱢ ᱵᱟᱯᱮ ᱧᱟᱢ ᱨᱮᱭᱟᱜ ᱠᱟᱨᱚᱱ ᱫᱚ ᱱᱚᱣᱟ ᱜᱮ, ᱮᱱᱛᱮ ᱟᱯᱮ ᱫᱚ ᱵᱮᱴᱷᱤᱠ ᱢᱚᱛᱞᱚᱵ ᱞᱟᱹᱜᱤᱫ ᱯᱮ ᱠᱚᱭᱮᱫ ᱠᱟᱱᱟ᱾ ᱢᱮᱛᱟᱜ ᱢᱮ, ᱟᱯᱮ ᱫᱚ ᱚᱱᱟ ᱞᱟᱹᱜᱤᱫ ᱯᱮ ᱠᱚᱭ ᱡᱚᱝ ᱠᱟᱱᱟ, ᱡᱮᱢᱚᱱ ᱨᱤᱡ ᱨᱚᱝ ᱠᱚᱨᱮ ᱯᱮ ᱨᱟᱹᱥᱠᱟᱹ ᱡᱚᱝ᱾ ᱢᱤᱫᱴᱮᱱ ᱢᱟᱱᱣᱟ ᱫᱚ ᱵᱟᱨ ᱞᱮᱠᱟᱛᱮ ᱢᱤᱫᱴᱮᱱ ᱢᱟᱱᱣᱟᱭ ᱫᱤᱥᱟᱹᱭᱮᱫᱮ ᱠᱟᱱᱟ᱾ ᱢᱤᱫ ᱫᱚ ᱵᱷᱟᱹᱜᱤ ᱠᱟᱹᱢᱤ ᱟᱨ ᱫᱚᱥᱟᱨᱟᱜ ᱫᱚ ᱵᱟᱹᱲᱤᱡ ᱠᱟᱹᱢᱤ᱾ ᱡᱷᱚᱜᱽᱲᱟ ᱛᱮ ᱦᱚᱲᱮᱢ ᱫᱩᱠ ᱚᱪᱚᱭᱮᱫᱮ ᱠᱟᱱᱟ ᱟᱨᱮᱢ ᱨᱟᱹᱥᱠᱟᱹᱜ ᱠᱟᱱᱟ, ᱢᱮᱱᱠᱷᱟᱱ ᱚᱱᱟ ᱨᱟᱹᱥᱠᱟᱹ ᱫᱚ ᱢᱤᱫ ᱜᱷᱟᱹᱲᱤ ᱞᱟᱹᱜᱤᱫ ᱠᱟᱱ ᱛᱟᱢᱟ᱾ ᱡᱷᱚᱜᱽᱲᱟ ᱡᱷᱟᱹᱴᱤ ᱦᱚᱲ ᱫᱚ ᱡᱷᱚᱜᱽᱲᱟᱜ ᱠᱟᱱ ᱦᱚᱲ ᱜᱮ ᱥᱟᱦᱟᱱ ᱵᱚᱡᱷᱟ ᱞᱮᱠᱟᱭ ᱫᱤᱯᱤᱞ ᱠᱟᱭᱟ᱾ ᱪᱟᱦᱮ ᱫᱚᱭ ᱠᱟᱹᱢᱤ, ᱪᱟᱦᱮ ᱫᱚᱭ ᱡᱤᱨᱟᱹᱜ, ᱪᱟᱦᱮ ᱫᱚᱭ ᱛᱟᱲᱟᱢ ᱵᱟᱲᱟᱭ, ᱪᱟᱦᱮ ᱫᱚᱭ ᱜᱤᱛᱤᱡ ᱠᱚᱜ, ᱩᱱᱤᱭᱟᱜ ᱪᱤᱱᱛᱟᱹ ᱵᱷᱟᱵᱽᱱᱟ ᱫᱚ ᱩᱱᱤ ᱪᱤᱠᱟᱛᱮᱧ ᱦᱟᱨᱟᱣᱮᱭᱟ ᱟᱨᱤᱧ ᱱᱤᱥᱲᱟᱹᱣᱮᱭᱟ, ᱚᱱᱟ ᱨᱮᱜᱮ ᱛᱷᱩᱠᱩᱢ ᱟᱠᱟᱱ ᱛᱟᱭᱟ᱾ 10 ᱵᱚᱪᱷᱚᱨ ᱵᱚᱭᱚᱥ ᱠᱷᱚᱡ ᱮ ᱡᱷᱟᱜᱽᱲᱟᱜ ᱠᱟᱱᱟ᱾ 100 ᱵᱚᱪᱷᱚᱨ ᱦᱩᱭᱮᱱ ᱛᱟᱭ ᱨᱮᱦᱚᱸ ᱡᱷᱚᱜᱽᱲᱟ ᱫᱚ ᱵᱟᱝ ᱪᱟᱵᱟ ᱞᱮᱱ ᱛᱟᱭᱟ ᱟᱨ ᱪᱮᱫ ᱦᱚᱸ ᱵᱟᱭ ᱪᱤᱠᱟ ᱫᱟᱲᱮᱭᱟᱫᱟ᱾ ᱵᱟᱝ ᱫᱚ ᱚᱲᱟᱜ ᱫᱩᱣᱟᱹᱨ, ᱵᱟᱝ ᱫᱚ ᱴᱟᱠᱟ ᱯᱟᱭᱥᱟ, ᱵᱟᱝ ᱫᱚ ᱡᱩᱢᱤ ᱡᱟᱭᱜᱟ, ᱵᱟᱝ ᱫᱚ ᱜᱤᱫᱟᱹᱨ ᱯᱤᱫᱟᱹᱨ ᱠᱚᱣᱟᱜ ᱚᱞᱚᱜ ᱯᱟᱲᱦᱟᱣ ᱜᱮ᱾ ᱵᱩᱰᱷᱤ ᱦᱟᱲᱟᱢᱮᱱ ᱨᱮᱦᱚᱸᱭ ᱥᱩᱞᱩᱠ ᱨᱮᱭᱟᱜ ᱠᱟᱛᱷᱟ ᱫᱚ ᱵᱟᱝ ᱜᱮᱭ ᱜᱟᱞᱢᱟᱨᱟᱣᱟ᱾ ᱜᱚᱥᱚ ᱜᱚᱥᱚ ᱛᱮ ᱜᱚᱥᱚ ᱜᱩᱡᱩᱜ ᱨᱮᱦᱚᱸ ᱟᱭᱟᱜ ᱵᱟᱹᱲᱤᱡ ᱠᱟᱹᱢᱤ ᱨᱮᱭᱟᱜ ᱠᱟᱥᱛᱟᱣ ᱫᱚ ᱵᱟᱝ ᱦᱮᱡ ᱟᱭᱟ᱾ ᱟᱨ ᱜᱩᱡᱩᱜ ᱞᱟᱦᱟᱨᱮ ᱡᱷᱚᱜᱽᱲᱟ ᱨᱮᱭᱟᱜ ᱵᱟᱹᱲᱤᱡ ᱤᱛᱟᱹ ᱫᱚ ᱟᱡ ᱨᱮᱱ ᱦᱚᱱ ᱦᱚᱯᱚᱱ ᱠᱚᱣᱟᱜ ᱵᱟᱹᱲᱤᱡ ᱚᱱᱛᱚᱨ ᱨᱮᱭ ᱮᱨ ᱚᱴᱚ ᱠᱟᱜᱼᱟ, ᱡᱮᱢᱚᱱ ᱟᱡ ᱜᱩᱡᱩᱜ ᱛᱟᱭᱚᱢ ᱩᱱᱠᱩ ᱫᱚ ᱟᱡ ᱞᱮᱠᱟ ᱜᱮᱠᱚ ᱠᱟᱹᱢᱤ᱾ ᱢᱤᱫᱴᱮᱱ ᱥᱮᱛᱟᱭ ᱜᱮᱨ ᱞᱮᱢ ᱠᱷᱟᱡ, ᱪᱮᱫ ᱟᱢ ᱦᱚᱸ ᱩᱱᱤᱢ ᱜᱮᱨ ᱫᱟᱲᱮᱭᱟᱭᱟ? ᱛᱤᱥ ᱨᱮᱦᱚᱸ ᱵᱟᱝ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱥᱚᱫᱚᱨ ᱯᱩᱛᱷᱤ ᱨᱮᱭᱟᱜ 22 ᱦᱟᱹᱴᱤᱧ 15 ᱟᱭᱚᱛ ᱨᱮᱭᱟᱜ ᱠᱟᱛᱷᱟ ᱵᱚᱱ ᱫᱤᱥᱟᱹᱭ ᱢᱟ ᱟᱨ ᱟᱵᱚᱨᱮᱱ ᱵᱟᱹᱭᱨᱤ ᱠᱚᱵᱚᱱ ᱤᱠᱟᱹ ᱠᱚᱢᱟ᱾ ᱚᱱᱮᱭ ᱢᱮᱱᱮᱫ ᱠᱟᱱ, ᱥᱟᱱᱟᱢ ᱥᱮᱛᱟ ᱠᱚᱫᱚ ᱱᱟᱜᱽᱨᱟᱦᱟ ᱵᱟᱦᱨᱮ ᱨᱮᱠᱚ ᱛᱟᱦᱮᱱᱟ᱾ ᱢᱮᱛᱟᱜ ᱢᱮ, ᱥᱮᱛᱟ ᱞᱮᱠᱟᱱ ᱥᱚᱵᱷᱟᱵ ᱢᱤᱫ ᱠᱮ ᱢᱤᱫ ᱦᱚᱲ ᱫᱚ ᱥᱮᱨᱢᱟ ᱨᱟᱡᱚᱥᱴᱤ ᱵᱟᱠᱚ ᱟᱹᱭᱫᱟᱹᱨᱤ ᱡᱚᱝᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱫᱟᱲᱮᱭᱟᱱᱟᱜ ᱛᱤ ᱞᱟᱛᱟᱨ ᱨᱮᱵᱚᱱ ᱜᱩᱸᱜᱩᱫᱚᱜ ᱛᱮ ᱥᱟᱭᱛᱟᱱ ᱵᱚᱱ ᱛᱤᱸᱜᱩ ᱫᱟᱨᱟᱢ ᱞᱮᱠᱷᱟᱱ, ᱩᱱᱤ ᱫᱚ ᱟᱵᱚ ᱠᱷᱚᱱᱮ ᱫᱟᱹᱲᱟ ᱟᱨ ᱡᱷᱚᱜᱽᱲᱟ ᱡᱷᱟᱹᱴᱤ ᱞᱮᱠᱟᱱ ᱢᱤᱢᱤᱫ ᱵᱤᱰᱟᱹᱣ ᱠᱷᱚᱡ ᱨᱩᱠᱷᱤᱭᱟᱹ ᱨᱮᱵᱚᱱ ᱛᱟᱦᱮᱱᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾